ᱢᱟᱨᱮ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱚᱱᱚᱞᱤᱭᱟᱹ ᱢᱟᱱᱚᱱᱤᱭᱟᱹ ᱥᱟᱹᱨᱤ ᱫᱷᱚᱨᱚᱢ ᱜᱩᱨᱩ ᱵᱟᱵᱟ ᱢᱟᱹᱱ ᱥᱚᱢᱟᱭ ᱠᱤᱥᱠᱩ᱾ ᱛᱮᱦᱮᱧ ᱫᱚᱵᱚᱱ ᱟᱸᱡᱚᱢᱟ ᱢᱚᱬᱮ ᱠᱚ ᱛᱩᱨᱩᱭ ᱠᱚᱣᱟᱜ ᱵᱷᱮᱫ ᱠᱟᱛᱷᱟ᱾ ᱢᱟᱹᱱᱢᱤ ᱯᱟᱨᱪᱟᱣ ᱠᱚ ᱨᱮᱱᱟᱝ ᱯᱳᱭᱞᱳ ᱵᱟᱯᱞᱟ ᱨᱮ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱦᱚᱯᱚᱱ ᱱᱩᱝᱠᱩ ᱢᱚᱬᱮ ᱠᱚᱲᱟ ᱛᱩᱨᱩᱭ ᱠᱩᱲᱤ ᱜᱮ᱾ ᱱᱚᱝᱠᱟ ᱢᱟᱹᱱᱢᱤᱭᱟᱜ ᱵᱟᱯᱞᱟ ᱠᱟᱹᱢᱤ ᱦᱚᱨᱟ ᱨᱮᱱᱟᱝ ᱦᱚᱨ ᱰᱟᱦᱟᱨ ᱠᱚ ᱥᱤᱨᱡᱟᱹᱣ ᱞᱮᱫᱟ᱾ ᱱᱩᱠᱩ ᱫᱚ ᱢᱟᱹᱱᱢᱤ ᱦᱩᱭ ᱠᱟᱛᱮ ᱨᱮᱦᱚᱸ ᱞᱤᱴᱟᱹ ᱜᱚᱸᱥᱟᱭ ᱥᱮ ᱵᱚᱸᱜᱟ ᱵᱩᱨᱩ ᱥᱟᱶ ᱠᱚ ᱨᱚᱯᱚᱲ ᱠᱟᱱ ᱛᱟᱦᱮᱸᱫ ᱛᱮ, ᱥᱮ ᱠᱚ ᱫᱩᱲᱩᱵ ᱛᱤᱸᱜᱩᱱ ᱠᱟᱱ ᱛᱟᱦᱮᱸᱫ ᱛᱮ, ᱱᱩᱠᱩ ᱫᱚ ᱵᱚᱸᱜᱟ ᱜᱮ, ᱱᱩᱠᱩ ᱜᱮ ᱟᱵᱚ ᱠᱷᱮᱨᱣᱟᱞ ᱦᱚᱯᱚᱱ ᱨᱮᱱ ᱦᱟᱯᱲᱟᱢ ᱵᱚᱸᱜᱟ ᱢᱚᱬᱮ ᱠᱚ ᱛᱩᱨᱩᱭ ᱠᱚ᱾ ᱱᱩᱠᱩ ᱜᱮ ᱟᱵᱚᱣᱟᱜ ᱠᱷᱮᱨᱣᱟᱞ ᱥᱟᱶᱛᱟ ᱨᱮᱱᱟᱝ ᱥᱟᱱᱟᱢ ᱥᱮᱣᱨᱟ ᱠᱚ ᱛᱮᱭᱟᱨ ᱟᱠᱟᱫᱟ᱾ ᱛᱟᱭᱚᱢ ᱫᱟᱨᱟᱢ ᱱᱩᱠᱩ ᱜᱮ ᱟᱛᱳ ᱢᱚᱬᱮ ᱦᱚᱲᱟᱜ ᱠᱟᱹᱢᱤ ᱦᱚᱨᱟ ᱠᱚ ᱥᱤᱨᱡᱟᱹᱣ ᱦᱚᱴᱚ ᱟᱠᱟᱫᱟ᱾ ᱚᱱᱟᱛᱮ ᱟᱵᱚ ᱠᱷᱮᱨᱣᱟᱞ ᱦᱚᱯᱚᱱᱟᱜ ᱵᱟᱯᱞᱟ ᱠᱟᱹᱢᱤ ᱦᱚᱨᱟ ᱮᱛᱚᱦᱚᱵ ᱨᱮᱱᱟᱜ ᱯᱳᱭᱞᱳ ᱦᱤᱸᱥ ᱨᱮ ᱢᱮᱱᱮᱠ ᱵᱟᱹᱦᱩ ᱡᱟᱶᱟᱭ ᱪᱤᱭᱟᱹ ᱡᱚᱢ ᱧᱩ ᱨᱮᱵᱚᱱ ᱚᱬᱦᱮᱭᱟ, ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ, ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱚᱨᱟᱭ, ᱥᱚᱨᱟᱭ ᱥᱟᱹᱜᱩᱱᱟᱭ, ᱥᱚᱨ ᱥᱟᱹᱜᱩᱱᱟᱭ᱾ ᱟᱛᱳ ᱢᱟᱹᱡᱷᱤ ᱫᱤᱥᱚᱢ ᱵᱟᱵᱟ ᱥᱚᱭᱟᱭ ᱵᱩᱞᱟᱹᱣᱟᱭ, ᱥᱚᱭ ᱵᱩᱞᱟᱹᱣᱟᱭ᱾ ᱢᱚᱬᱮ ᱠᱚ ᱛᱩᱨᱩᱭ ᱠᱚ ᱛᱮ ᱟᱵᱚᱣᱟᱜ ᱵᱟᱯᱞᱟ ᱧᱩᱛᱩᱢ ᱫᱷᱚᱨᱚᱢ ᱠᱟᱹᱢᱤ ᱦᱚᱨᱟ ᱥᱮᱨᱣᱟ ᱪᱚᱞᱚᱱ ᱟᱠᱟᱱᱟ᱾ ᱚᱱᱟᱛᱮ ᱩᱱᱠᱩᱣᱟᱜ ᱵᱟᱯᱞᱟ ᱥᱤᱨᱡᱚᱱ ᱠᱟᱹᱢᱤ ᱦᱚᱨᱟ ᱨᱮ ᱪᱟᱯᱟᱠᱤᱭᱟᱹ ᱵᱟᱲᱮ ᱵᱩᱴᱟᱹ ᱨᱮᱱᱟᱜ ᱠᱟᱛᱷᱟ ᱫᱤᱥᱟᱹ ᱠᱟᱛᱮ ᱜᱮ ᱱᱤᱛ ᱦᱚᱸ ᱟᱵᱚ ᱠᱷᱮᱨᱣᱟᱞ ᱦᱚᱯᱚᱱᱟᱜ ᱵᱟᱯᱞᱟ ᱨᱮ ᱵᱟᱹᱨᱭᱟᱹᱛ ᱠᱚᱲᱟ ᱠᱚ ᱟᱛᱳ ᱢᱩᱪᱟᱹᱫ ᱫᱟᱨᱮ ᱵᱩᱴᱟᱹ ᱨᱮᱵᱚᱱ ᱰᱮᱨᱟ ᱠᱚᱣᱟ᱾ ᱦᱟᱱᱮ ᱥᱳᱞ ᱪᱮᱫ ᱞᱮᱠᱟ ᱯᱤᱞᱪᱩ ᱦᱚᱯᱚᱱ ᱠᱩᱲᱤ ᱠᱚᱴᱷᱮᱱ ᱪᱟᱯᱟᱠᱤᱭᱟᱹ ᱵᱟᱲᱮ ᱵᱩᱴᱟᱹ ᱛᱮ ᱟᱹᱭᱩᱨ ᱤᱫᱤ ᱞᱮᱫ ᱠᱚᱣᱟᱭ, ᱵᱟᱯᱞᱟ ᱵᱟᱹᱨᱭᱟᱹᱛ ᱠᱚᱦᱚᱸ ᱚᱱᱠᱟ ᱜᱮ ᱪᱟᱹᱰᱤ ᱢᱮᱨᱚᱢ ᱟᱹᱭᱩᱨ ᱟᱹᱜᱩ ᱠᱚᱣᱟᱭ᱾ ᱚᱱᱟᱛᱮ ᱵᱟᱹᱨᱭᱟᱹᱛ ᱪᱟᱹᱰᱤ ᱢᱮᱨᱚᱢ ᱥᱩᱛᱩᱜ ᱠᱟᱛᱮ ᱵᱟᱯᱞᱟ ᱵᱚᱱ ᱥᱮᱱᱚᱜᱼᱟ᱾ ᱟᱠᱚ ᱛᱮᱜᱮ ᱦᱟᱯᱟᱛᱟᱣ ᱞᱮᱱᱠᱷᱟᱱ ᱚᱱᱟᱛᱮ ᱯᱳᱭᱞᱳ ᱵᱟᱭᱫᱟ ᱢᱮᱨᱚᱢ ᱢᱟᱜ ᱠᱟᱛᱮ ᱜᱚᱱᱚᱝ ᱵᱚᱱ ᱟᱫᱟᱭᱟ᱾ ᱤᱱᱟᱹ ᱥᱳᱞᱟᱜ ᱢᱟᱭᱟᱢ ᱡᱚᱨᱚ ᱩᱭᱦᱟᱹᱨ ᱠᱟᱛᱮ ᱜᱮ ᱚᱱᱠᱟ ᱫᱟᱨᱮ ᱵᱩᱴᱟᱹ ᱨᱮ ᱢᱮᱱᱮᱠ ᱵᱟᱹᱨᱭᱟᱹᱛ ᱠᱚᱣᱟᱜ ᱢᱟᱰᱣᱟ ᱨᱮ ᱵᱟᱹᱨᱭᱟᱹᱛ ᱪᱟᱹᱰᱤ ᱢᱟᱜ ᱠᱟᱛᱮ ᱢᱟᱭᱟᱢ ᱵᱚᱱ ᱡᱚᱨᱚᱭᱟ᱾ ᱚᱱᱟ ᱢᱟᱭᱟᱢ ᱵᱟᱹᱴᱤ ᱨᱮᱵᱚᱱ ᱟᱛᱟᱝᱟ, ᱡᱟᱛᱮ ᱱᱤᱛ ᱦᱚᱸ ᱵᱚᱸᱜᱟ ᱢᱩᱪ ᱠᱚ ᱵᱟᱝ ᱠᱚ ᱥᱩᱨᱩᱜ ᱢᱟ᱾ ᱩᱱᱤ ᱵᱟᱹᱨᱭᱟᱹᱛ ᱪᱤᱱᱦᱟᱹ ᱪᱟᱹᱰᱤ ᱢᱟᱜ ᱫᱚ ᱞᱟᱹᱭᱟᱵᱚᱱ ᱟᱨᱟᱜ ᱥᱤᱫ᱾ ᱵᱚᱸᱜᱟ ᱫᱟᱲᱮ ᱵᱚᱸᱜᱟ ᱨᱮᱵᱚᱱ ᱟᱲᱟᱜ ᱥᱟᱠᱟᱢ ᱠᱟᱱᱟ᱾ ᱦᱟᱱᱠᱩ ᱢᱚᱬᱮ ᱠᱚ ᱨᱮᱱᱟᱝ ᱫᱟᱲᱮ ᱠᱟᱱᱟᱭ ᱱᱩᱭ ᱵᱟᱹᱲᱭᱟᱹ ᱪᱟᱹᱰᱤ ᱫᱚ᱾ ᱚᱱᱟᱛᱮ ᱵᱚᱸᱜᱟ ᱫᱟᱲᱮ ᱞᱮᱠᱟ ᱢᱟᱜ ᱠᱟᱛᱮ ᱫᱟᱨᱮ ᱵᱩᱴᱟᱹ ᱨᱮ ᱮᱠᱮᱱ ᱠᱚᱲᱟ ᱦᱚᱯᱚᱱ ᱠᱚ ᱥᱚᱲᱮ ᱠᱚ ᱡᱚᱢᱟ᱾ ᱚᱱᱟ ᱞᱟᱹᱜᱤᱫ ᱜᱮ ᱮᱠᱮᱱ ᱠᱚᱲᱟ ᱦᱚᱯᱚᱱ ᱜᱮ ᱵᱟᱹᱨᱭᱟᱹᱛ ᱠᱚ ᱥᱮᱱᱚᱜ ᱛᱟᱵᱚᱱᱟ᱾ ᱮᱱ ᱦᱤᱞᱳᱜ ᱯᱤᱞᱪᱩ ᱦᱟᱲᱟᱢ ᱨᱮᱱ ᱢᱚᱬᱮ ᱠᱚᱲᱟ ᱥᱮᱸᱫᱽᱨᱟ ᱥᱮᱱ ᱠᱟᱛᱮ ᱵᱟᱯᱞᱟ ᱨᱮᱱᱟᱝ ᱥᱟᱹᱜᱩᱱ ᱠᱟᱹᱢᱤ ᱦᱚᱨᱟ ᱠᱚ ᱯᱚᱨᱛᱚᱱ ᱞᱮᱫᱟ᱾ ᱯᱚᱨᱛᱚᱱ ᱞᱮᱫ ᱠᱷᱟᱹᱛᱤᱨ ᱱᱤᱛ ᱦᱚᱸ ᱵᱟᱯᱞᱟ ᱨᱮ ᱚᱱᱠᱟ ᱥᱮᱸᱫᱽᱨᱟ ᱠᱟᱛᱷᱟ ᱵᱚᱱ ᱥᱮᱨᱮᱧᱟ᱾ ᱥᱮᱸᱫᱽᱨᱟ ᱠᱚᱫᱚ ᱱᱟᱭᱠᱚ ᱥᱮᱸᱫᱽᱨᱟ ᱠᱚᱫᱚ, ᱠᱷᱟᱸᱰᱮᱨᱟ ᱵᱤᱨ ᱥᱮᱸᱫᱽᱨᱟ ᱠᱚᱫᱚ, ᱠᱟᱲᱮᱠᱟ ᱠᱚᱫᱚ ᱱᱟᱭᱚ ᱠᱟᱲᱮᱠᱟ ᱠᱚᱫᱚ, ᱥᱩᱨᱩᱠᱩᱡ ᱵᱤᱨ ᱨᱮ ᱠᱟᱲᱮᱠᱟ ᱠᱚᱫᱚ, ᱟᱜ ᱥᱟᱨ ᱠᱟᱹᱯᱤ ᱫᱚ ᱴᱮᱸᱰᱷᱟᱨ ᱠᱮᱫᱟ, ᱞᱟᱣ ᱵᱮᱞᱟ ᱫᱚᱠᱚ ᱡᱚᱡᱚᱢ ᱠᱟᱱᱟ᱾ ᱯᱤᱞᱪᱩ ᱦᱟᱲᱟᱢ ᱛᱟᱹᱠᱤᱱ ᱨᱮᱱ ᱯᱳᱭᱞᱳ ᱯᱚᱝᱲᱟ ᱰᱟᱦᱟᱨ ᱠᱚ ᱨᱮᱠᱚ ᱤᱛᱩᱫ ᱥᱤᱸᱫᱩᱨ ᱞᱮᱱᱟ᱾ ᱩᱱᱠᱩ ᱢᱚᱬᱮ ᱠᱚᱲᱟ ᱛᱩᱨᱩᱭ ᱠᱩᱲᱤᱭᱟᱜ ᱵᱟᱯᱞᱟ ᱠᱟᱛᱷᱟ ᱩᱭᱦᱟᱹᱨ ᱠᱟᱛᱮ ᱜᱮ ᱚᱲᱟᱜ ᱪᱷᱟᱴᱠᱟ ᱨᱮ ᱰᱟᱦᱟᱨ ᱨᱮ ᱤᱛᱩᱫ ᱥᱤᱸᱫᱩᱨ ᱦᱩᱭᱩᱜ ᱛᱟᱵᱚᱱ ᱜᱮᱭᱟ᱾ ᱮᱱ ᱦᱤᱞᱳᱜ ᱠᱩᱞᱦᱤ ᱞᱚᱜᱟ ᱜᱷᱩᱴᱤ ᱠᱷᱮᱞ ᱨᱮ ᱦᱟᱹᱨᱩ ᱠᱟᱛᱮ ᱠᱚᱲᱟ ᱠᱚ ᱟᱠᱚ ᱚᱲᱟᱜ ᱠᱚ ᱵᱟᱯᱞᱟ ᱤᱫᱤ ᱞᱮᱫ ᱠᱚ ᱠᱷᱟᱹᱛᱤᱨ ᱱᱤᱛ ᱦᱚᱸ ᱠᱷᱮᱨᱣᱟᱞ ᱡᱟᱶᱟᱭ ᱠᱚᱲᱟ ᱵᱟᱯᱞᱟ ᱠᱟᱛᱮ ᱵᱟᱹᱦᱩ ᱠᱩᱲᱤ ᱵᱚᱱ ᱟᱹᱜᱩᱭᱮᱫ ᱠᱚᱣᱟ᱾ ᱢᱚᱬᱮ ᱠᱚ ᱛᱩᱨᱩᱭ ᱠᱚᱣᱟᱜ ᱮᱱ ᱦᱤᱞᱳᱜ ᱪᱟᱯᱟᱠᱤᱭᱟᱹ ᱵᱟᱲᱮ ᱫᱟᱨᱮ ᱞᱟᱛᱟᱨ ᱨᱮ ᱮᱱᱮᱡ ᱥᱮᱨᱮᱧ ᱞᱮ ᱠᱷᱟᱹᱛᱤᱨ ᱱᱤᱛ ᱦᱚᱸ ᱥᱤᱸᱫᱩᱨᱫᱟᱱ ᱛᱟᱭᱚᱢ ᱵᱟᱹᱨᱭᱟᱹᱛ ᱠᱚᱲᱟ ᱠᱚ ᱡᱤᱭᱟᱹᱛ ᱠᱩᱲᱤ ᱠᱚ ᱪᱷᱟᱢᱰᱟ ᱞᱟᱛᱟᱨ ᱨᱮ ᱢᱚᱬᱮ ᱟᱠᱷᱲᱟ ᱠᱚ ᱮᱱᱮᱡ ᱥᱮᱨᱮᱧᱟ᱾ ᱵᱟᱹᱨᱭᱟᱹᱛ ᱠᱚᱣᱟᱜ ᱢᱟᱰᱣᱟ ᱨᱮ ᱵᱟᱹᱨᱭᱟᱹᱛ ᱠᱚ ᱥᱟᱶ ᱡᱤᱭᱟᱹᱛ ᱠᱩᱲᱤ ᱠᱚ ᱮᱱᱮᱡ ᱥᱮᱨᱮᱧ᱾ ᱮᱱ ᱦᱤᱞᱳᱜ ᱢᱚᱬᱮ ᱠᱚᱲᱟ ᱢᱚᱬᱮ ᱠᱩᱲᱤᱭᱟᱜ ᱵᱟᱯᱞᱟ ᱠᱟᱹᱢᱤ ᱦᱚᱨᱟ ᱨᱮ ᱞᱤᱴᱟᱹ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱮ ᱦᱩᱰᱤᱧᱤᱡ ᱱᱟᱵᱟᱞᱚᱠ ᱠᱩᱲᱤ ᱜᱤᱫᱽᱨᱟᱹ ᱯᱩᱰᱜᱤ ᱛᱮᱜᱮ ᱱᱩᱭ ᱵᱟᱹᱦᱩ ᱡᱟᱶᱟᱭ ᱥᱩᱱᱩᱢ ᱥᱟᱥᱟᱝ ᱠᱚᱭ ᱚᱡᱚᱜ ᱦᱚᱪᱚ ᱞᱮᱫ ᱠᱚᱣᱟᱭ ᱠᱷᱟᱹᱛᱤᱨ ᱱᱤᱛ ᱦᱚᱸ ᱟᱵᱚᱨᱮᱱ ᱛᱮᱛᱮᱫ ᱠᱩᱲᱤ ᱫᱚ ᱱᱟᱵᱟᱞᱤᱠ ᱰᱟᱺᱜᱩᱣᱟᱹ ᱠᱩᱲᱤ ᱜᱤᱫᱽᱨᱟᱹ ᱜᱮ᱾ ᱩᱱᱠᱩ ᱢᱚᱬᱮ ᱠᱚᱲᱟᱣᱟᱜ ᱠᱟᱛᱷᱟ ᱩᱭᱦᱟᱹᱨ ᱠᱟᱛᱮ ᱜᱮ ᱟᱵᱚᱨᱮᱱ ᱵᱟᱹᱦᱩ ᱛᱩᱛᱩᱞ ᱠᱚᱦᱚᱸ ᱱᱩᱠᱩ ᱢᱚᱬᱮ ᱠᱚᱜᱮ ᱜᱮ ᱛᱟᱭᱚᱢ ᱫᱟᱨᱟᱢ ᱨᱮ ᱟᱛᱳ ᱢᱚᱬᱮ ᱦᱚᱲ᱾ ᱛᱟᱭᱚᱢ ᱫᱟᱨᱟᱢ ᱨᱮ ᱠᱷᱮᱨᱣᱟᱞ ᱥᱟᱶᱛᱟ ᱨᱮ ᱱᱩᱠᱩ ᱢᱚᱬᱮ ᱜᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ ᱟᱨ ᱢᱚᱬᱮ ᱜᱚᱴᱮᱱ ᱯᱟᱴᱷᱟ ᱫᱚᱠᱚ ᱫᱚᱦᱚ ᱟᱠᱟᱫᱟ᱾ ᱟᱵᱟᱨ ᱛᱟᱭᱚᱢ ᱛᱟᱭᱚᱢ ᱨᱮᱜᱮ ᱱᱩᱠᱩ ᱵᱟᱧᱦᱟᱨ ᱟᱡᱷᱱᱟᱨ ᱵᱟᱞᱟᱭᱟ ᱮᱢᱟᱱ ᱮᱢᱟᱱ ᱵᱚᱭᱦᱟ ᱥᱚᱜᱚᱭ ᱨᱮᱱ ᱦᱚᱲ᱾ ᱯᱤᱞᱪᱩ ᱦᱟᱲᱟᱢ ᱯᱤᱞᱪᱩ ᱵᱩᱰᱷᱤ ᱮᱱ ᱦᱤᱞᱳᱜ ᱚᱱᱠᱟ ᱟᱫᱷᱟ ᱫᱷᱩᱨᱟᱹ ᱠᱷᱚᱱ ᱫᱟᱨᱟᱢ ᱟᱹᱜᱩ ᱞᱮᱫ ᱠᱷᱟᱹᱛᱤᱨ ᱜᱮ ᱱᱤᱛ ᱦᱚᱸ ᱠᱩᱞᱦᱤ ᱢᱩᱪᱟᱹᱫ ᱠᱷᱚᱱ ᱜᱮ ᱱᱟᱣᱟ ᱵᱟᱹᱦᱩ ᱡᱟᱶᱟᱭ ᱮᱸᱜᱟᱛ ᱟᱯᱟᱛ ᱛᱮᱵᱚᱱ ᱫᱟᱨᱟᱢ ᱟᱹᱜᱩ ᱠᱤᱱᱟ᱾ ᱮᱱ ᱦᱤᱞᱳᱜ ᱢᱚᱬᱮ ᱠᱚ ᱛᱩᱨᱩᱭ ᱠᱚᱣᱟᱜ ᱩᱫᱩᱜ ᱵᱟᱯᱞᱟ ᱠᱟᱹᱢᱤ ᱦᱚᱨᱟ ᱨᱮ ᱦᱚᱨ ᱰᱟᱦᱟᱨ ᱛᱮ ᱟᱵᱚ ᱦᱚᱲ ᱦᱚᱯᱚᱱ ᱱᱤᱛ ᱦᱚᱸ ᱰᱟᱦᱟᱨ ᱰᱟᱦᱟᱨ ᱟᱠᱟᱱᱟ᱾ ᱥᱟᱹᱨᱤ ᱫᱷᱚᱨᱚᱢ ᱨᱮᱱᱟᱝ ᱥᱚᱢᱟᱡᱽ ᱵᱮᱵᱚᱥᱛᱷᱟ ᱟᱵᱚᱨᱮᱱ ᱦᱟᱯᱲᱟᱢ ᱵᱚᱸᱜᱟ ᱢᱚᱬᱮ ᱠᱚ ᱛᱩᱨᱩᱭ ᱠᱚᱣᱟᱜ ᱩᱫᱩᱜ ᱰᱟᱦᱟᱨ ᱛᱮᱜᱮ ᱟᱵᱚᱣᱟᱜ ᱥᱟᱹᱨᱤ ᱫᱷᱚᱨᱚᱢ ᱥᱟᱶᱛᱟ ᱟᱹᱨᱤ ᱟᱹᱛᱤᱧ ᱠᱟᱱᱟ᱾ ᱱᱩᱠᱩ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱳᱭᱞᱳ ᱦᱚᱯᱚᱱ ᱨᱮᱱ ᱞᱤᱴᱟᱹ ᱜᱚᱸᱥᱟᱭ ᱥᱟᱶ ᱠᱚ ᱫᱩᱲᱩᱵ ᱛᱤᱸᱜᱩ ᱨᱚᱯᱚᱲ ᱞᱮᱱ ᱠᱷᱟᱹᱛᱤᱨ ᱱᱩᱠᱩ ᱫᱚ ᱵᱚᱸᱜᱟ ᱜᱮ᱾ ᱢᱮᱱᱮᱠ ᱱᱩᱠᱩ ᱟᱵᱚᱨᱮᱱ ᱢᱩᱱᱤ ᱨᱤᱥᱤ ᱠᱟᱱᱟ ᱠᱚ᱾ ᱩᱱᱠᱩ ᱵᱚᱸᱜᱟ ᱩᱫᱩᱜ ᱥᱟᱶᱛᱟ ᱠᱟᱹᱢᱤ ᱦᱚᱨᱟ ᱯᱤᱲᱦᱤ ᱠᱮ ᱯᱤᱲᱦᱤ ᱟᱵᱚ ᱥᱚᱢᱟᱡᱽ ᱨᱮᱱ ᱟᱹᱛᱤᱧ ᱦᱤᱡᱩᱜ ᱠᱟᱱᱟ᱾ ᱱᱩᱠᱩ ᱫᱚ ᱯᱤᱞᱪᱩ ᱛᱟᱹᱠᱤᱱ ᱨᱮᱱ ᱢᱚᱬᱮ ᱠᱚᱲᱟ ᱛᱩᱨᱩᱭ ᱠᱩᱲᱤ ᱵᱚᱭᱦᱟ ᱠᱟᱱ ᱠᱚ ᱠᱷᱟᱹᱛᱤᱨ ᱵᱟᱦᱟ ᱵᱚᱸᱜᱟ ᱨᱮ ᱵᱟᱦᱟ ᱵᱚᱸᱜᱟ ᱵᱩᱨᱩ ᱱᱟᱭᱠᱮ ᱨᱟᱪᱟᱭ ᱱᱚᱝᱠᱟ ᱚᱬᱦᱮ ᱠᱚ ᱟᱠᱚᱣᱟ, ᱚᱬᱦᱮ ᱟᱠᱚᱣᱟ᱾ ᱢᱚᱬᱮ ᱠᱚᱫᱚ ᱢᱚᱬᱮ ᱵᱚᱭᱦᱟ, ᱛᱩᱨᱩᱭ ᱠᱚᱫᱚ ᱛᱩᱨᱩᱭ ᱵᱚᱭᱦᱟ ᱡᱟ ᱜᱚᱸᱥᱟᱭ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱫᱚᱨᱚᱢ ᱟᱠᱟᱫ ᱛᱩᱨᱩᱭ ᱠᱚᱫᱚ, ᱫᱚᱨᱚᱢ ᱟᱠᱟᱱ ᱛᱩᱨᱩᱭ ᱠᱚᱫᱚ᱾ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ ᱡᱟ ᱜᱚᱸᱥᱟᱭ, ᱛᱤ ᱨᱮᱠᱚ ᱫᱚᱨᱚᱢ ᱟᱠᱟᱫ ᱠᱷᱩᱞᱤ ᱯᱟᱹᱣᱲᱟᱹ, ᱛᱤ ᱨᱮᱠᱚ ᱫᱚᱨᱚᱢ ᱟᱠᱟᱫ ᱰᱟᱦᱟᱨ ᱡᱤᱨᱟᱹ᱾ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ ᱡᱟ ᱜᱚᱸᱥᱟᱭ, ᱪᱮᱛᱮ ᱪᱟᱨᱮᱡ ᱪᱟᱨᱮᱡ ᱛᱮᱠᱚ ᱯᱷᱩᱯᱲᱩᱜ ᱠᱟᱱ, ᱪᱮᱛᱮ ᱯᱩᱲᱩᱭ ᱯᱩᱲᱩᱭ ᱛᱮᱠᱚ ᱵᱷᱟᱨᱛᱚ ᱡᱚᱝ ᱠᱟᱱ᱾ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ ᱡᱟ ᱜᱚᱸᱥᱟᱭ, ᱨᱟᱝ ᱪᱟᱨᱮᱡ ᱪᱟᱨᱮᱡ ᱛᱮᱠᱚ ᱯᱷᱩᱯᱲᱩᱜ ᱡᱚᱝ ᱠᱟᱱ, ᱯᱤᱛᱚᱞ ᱯᱩᱲᱩᱭ ᱯᱩᱲᱩᱭ ᱛᱮᱠᱚ ᱵᱷᱟᱨᱛᱚ ᱡᱚᱝ ᱠᱟᱱ᱾ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ, ᱪᱮᱛᱮ ᱪᱚᱞᱚᱭ ᱪᱚᱞᱚᱭ ᱛᱮᱠᱚ ᱟᱨᱛᱤ ᱡᱚᱝ ᱠᱟᱱ, ᱪᱮᱛᱮ ᱯᱩᱲᱩᱭ ᱯᱩᱲᱩᱭ ᱛᱮᱠᱚ ᱵᱷᱟᱨᱛᱚ ᱡᱚᱝ ᱠᱟᱱ᱾ ᱢᱚᱬᱮ ᱠᱚᱫᱚ ᱢᱚᱬᱮ ᱵᱚᱭᱦᱟ ᱡᱟ ᱜᱚᱸᱥᱟᱭ, ᱛᱩᱨᱩᱭ ᱠᱚᱫᱚ ᱛᱩᱨᱩᱭ ᱵᱚᱭᱦᱟ ᱡᱟ ᱜᱚᱸᱥᱟᱭ, ᱨᱟᱝ ᱪᱟᱞᱚ ᱪᱟᱞᱚ ᱛᱮᱠᱚ ᱟᱨᱛᱤ ᱡᱚᱝ ᱠᱟᱱ, ᱯᱤᱛᱚᱞ ᱯᱩᱲᱩᱭ ᱯᱩᱲᱩᱭ ᱛᱮᱠᱚ ᱵᱷᱟᱨᱛᱚ ᱡᱚᱝ ᱠᱟᱱ᱾ ᱱᱚᱰᱮ ᱠᱷᱩᱞᱤ ᱯᱟᱹᱣᱲᱟᱹ ᱢᱮᱱᱮᱫ ᱫᱚ ᱥᱟᱜᱩᱞ ᱴᱷᱤᱱᱤ ᱨᱟᱝ ᱫᱟᱜ ᱟᱨ ᱰᱟᱦᱟᱨ ᱡᱤᱨᱟᱹ ᱢᱮᱱᱮᱫ ᱫᱚ ᱢᱤᱛᱷᱤ᱾ ᱟᱵᱚ ᱦᱚᱲ ᱦᱚᱯᱚᱱᱟᱜ ᱠᱚ ᱠᱷᱮᱨᱣᱟᱞ ᱥᱚᱢᱟᱡᱽ ᱨᱮ ᱱᱩᱠᱩ ᱢᱚᱬᱮ ᱠᱚ ᱡᱮᱞᱮᱠᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱯᱟᱦᱴᱟ ᱨᱮ ᱦᱮᱱᱟᱜ ᱠᱚᱣᱟ᱾ ᱚᱱᱠᱟ ᱜᱮ ᱛᱩᱨᱩᱭ ᱠᱚᱦᱚᱸ ᱢᱟᱹᱡᱷᱤ ᱮᱨᱟ, ᱦᱚᱯᱚᱱ ᱮᱨᱟ, ᱯᱟᱨᱟᱱᱤᱠ ᱮᱨᱟ, ᱡᱚᱜᱽ ᱢᱟᱹᱡᱷᱤ ᱮᱨᱟ, ᱱᱟᱭᱠᱮ ᱮᱨᱟ, ᱜᱚᱰᱮᱛ ᱮᱨᱟ, ᱟᱨᱦᱚᱸ ᱟᱨ ᱟᱜᱩᱣᱟᱱ ᱮᱨᱟ᱾ ᱱᱚᱣᱟ ᱛᱩᱨᱩᱭ ᱜᱚᱴᱟᱝ ᱨᱩᱯ ᱨᱮ ᱦᱮᱱᱟᱜ ᱠᱚᱣᱟ᱾ ᱱᱩᱠᱩ ᱜᱮ ᱯᱤᱞᱪᱩ ᱦᱟᱲᱟᱢ ᱵᱩᱰᱷᱤ ᱨᱮᱱ ᱛᱩᱨᱩᱭ ᱠᱩᱲᱤ, ᱪᱷᱤᱛᱚ, ᱠᱟᱯᱲᱤ, ᱦᱤᱥᱤ, ᱰᱩᱢᱱᱤ, ᱫᱩᱜᱽᱱᱤ, ᱯᱩᱲᱜᱤ ᱠᱟᱱᱟ ᱠᱚ᱾ ᱥᱟᱹᱨᱤ ᱫᱷᱚᱨᱚᱢ ᱥᱚᱢᱟᱡᱽ ᱥᱟᱶᱛᱟ ᱨᱮᱱᱟᱜ ᱠᱟᱹᱢᱤ ᱪᱟᱞ ᱪᱟᱪᱞᱟᱣ ᱨᱮ ᱮᱨᱟ ᱨᱩᱯᱤ ᱱᱩᱠᱩ ᱛᱩᱨᱩᱭ ᱠᱚ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱟᱨ ᱟᱹᱜᱩᱭᱮᱱ ᱵᱟᱵᱟ ᱛᱟᱠᱚᱣᱟᱜ ᱜᱚᱲᱚ ᱟᱠᱟᱱ ᱟᱠᱚ ᱠᱟᱱᱟ᱾ ᱱᱩᱠᱩ ᱛᱩᱨᱩᱭ ᱠᱚᱫᱚ ᱢᱚᱬᱮ ᱠᱚ ᱨᱩᱯᱤ ᱠᱷᱟᱱ ᱠᱷᱟᱢ ᱠᱷᱩᱱᱴᱤ ᱠᱚᱣᱟᱜ ᱜᱷᱟᱨᱚᱸᱡᱽ ᱨᱮ ᱮᱨᱟ ᱨᱩᱯᱤ ᱛᱮ ᱯᱨᱚᱛᱤᱥᱴᱷᱟᱱ ᱦᱮᱱᱟᱜ ᱠᱚ ᱠᱷᱟᱹᱛᱤᱨ ᱱᱩᱠᱩ ᱵᱚᱫᱷᱟᱣ ᱥᱮ ᱢᱟᱱᱟᱣ ᱜᱩᱱᱟᱹᱣ ᱦᱚᱴᱚ ᱠᱟᱛᱮ ᱜᱮ ᱮᱱᱟ ᱢᱚᱬᱮ ᱥᱟᱶᱛᱟ ᱨᱮᱱᱟᱜ ᱠᱟᱹᱢᱤ ᱠᱚ ᱥᱟᱪᱞᱟᱣ ᱫᱟᱲᱮᱭᱟᱜ ᱠᱟᱱᱟ᱾ ᱪᱮᱫᱟᱜ ᱵᱟᱝᱢᱟ ᱥᱟᱶᱛᱟ ᱨᱮ ᱵᱚᱦᱚᱜ ᱢᱟᱹᱡᱷᱤ ᱦᱟᱲᱟᱢ ᱟᱭᱟᱜ ᱜᱷᱟᱨᱚᱸᱡᱽ ᱨᱮ ᱢᱟᱹᱡᱷᱤ ᱵᱩᱰᱷᱤᱭᱟᱜ ᱚᱲᱟᱜ ᱥᱚᱝᱥᱟᱨ ᱨᱮᱱᱟᱜ ᱥᱟᱱᱟᱢ ᱠᱟᱹᱢᱤ ᱵᱟᱹᱡ ᱠᱟᱛᱮ ᱮᱱᱟ ᱥᱟᱶᱛᱟ ᱨᱮᱱᱟᱜ ᱠᱟᱹᱢᱤ ᱫᱟᱲᱮᱭᱟᱜᱼᱟᱭ᱾ ᱚᱱᱠᱟᱜᱮ ᱥᱟᱱᱟᱢ ᱠᱷᱟᱢ ᱠᱷᱩᱱᱴᱤ ᱠᱚᱜᱮ ᱚᱠᱟᱨᱮ ᱵᱚᱫᱷᱟ ᱠᱟᱛᱮ ᱥᱚᱢᱟᱡᱽ ᱨᱮᱱᱟᱜ ᱠᱚ ᱠᱟᱹᱢᱤ ᱠᱟᱱᱟ᱾ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱥᱟᱶᱛᱟ ᱥᱟᱹᱨᱤ ᱥᱮ ᱥᱚᱢᱟᱡᱽ ᱫᱚᱨᱥᱚᱱ ᱞᱮᱠᱟᱛᱮ ᱟᱵᱚ ᱢᱟᱹᱡᱷᱤ ᱫᱚᱨᱥᱚᱱ ᱞᱮᱠᱟᱛᱮ ᱢᱟᱹᱱᱢᱤᱭᱟᱜ ᱫᱚ ᱫᱮᱦᱚ ᱦᱚᱲᱢᱚ ᱜᱮ ᱢᱤᱫᱴᱟᱝ ᱥᱟᱶᱛᱟ ᱵᱟᱨᱟᱠ ᱠᱟᱱᱟ᱾ ᱱᱚᱣᱟ ᱢᱟᱹᱱᱢᱤ ᱦᱚᱲᱢᱚ ᱨᱮ ᱢᱚᱬᱮ ᱠᱚ ᱛᱩᱨᱩᱭ ᱠᱚ ᱦᱮᱱᱟᱜ ᱠᱚᱣᱟ, ᱱᱩᱠᱩ ᱜᱮ ᱢᱤᱫᱴᱟᱝ ᱢᱟᱹᱱᱢᱤ ᱠᱚ ᱯᱚᱨᱤᱪᱟᱞᱚᱱᱟ ᱠᱟᱱᱟ᱾ ᱚᱱᱠᱟ ᱜᱮ ᱚᱠᱟ ᱨᱩᱯ ᱨᱮ ᱢᱚᱬᱮ ᱠᱚ ᱛᱩᱨᱩᱭ ᱠᱚ ᱢᱟᱹᱱᱢᱤ ᱫᱮᱦᱚ ᱦᱚᱲᱢᱚ ᱨᱮ ᱦᱮᱱᱟᱜ ᱠᱚᱣᱟ᱾ ᱢᱤᱫ ᱢᱤᱫᱴᱟᱝ ᱢᱟᱹᱱᱢᱤᱭᱟᱜ ᱦᱚᱲᱢᱚ ᱨᱮ ᱢᱚᱬᱮ ᱤᱱᱫᱽᱨᱤᱭᱚ, ᱢᱚᱬᱮ ᱤᱱᱫᱽᱨᱤᱭᱚ ᱥᱮ ᱯᱚᱧᱪᱚ ᱤᱱᱫᱽᱨᱤᱭᱚ ᱨᱩᱯ ᱛᱮ ᱢᱚᱬᱮ ᱠᱚ ᱦᱮᱱᱟᱜ ᱠᱚᱣᱟ᱾ ᱟᱨ ᱛᱩᱨᱩᱭ ᱜᱚᱴᱟᱝ ᱨᱤᱯᱩ ᱥᱮ ᱥᱚ ᱨᱤᱯᱩ ᱨᱩᱯ ᱨᱮ ᱢᱟᱹᱱᱢᱤᱭᱟᱜ ᱡᱤᱣᱤ ᱦᱚᱲᱢᱚ ᱨᱮ ᱛᱩᱨᱩᱭ ᱠᱚ ᱵᱟᱥᱟ ᱠᱟᱛᱮ ᱦᱮᱱᱟᱜ ᱠᱚᱣᱟ᱾ ᱢᱟᱹᱱᱢᱤ ᱦᱚᱲᱢᱚ ᱨᱮ ᱢᱚᱬᱮ ᱤᱱᱫᱽᱨᱤᱭᱚ ᱥᱮ ᱯᱚᱧᱪᱚ ᱤᱱᱫᱽᱨᱤᱭᱚ ᱦᱩᱭᱩᱜ ᱠᱟᱱᱟ ᱢᱮᱫ, ᱞᱩᱛᱩᱨ, ᱢᱩ, ᱟᱞᱟᱝ, ᱦᱚᱲᱢᱚ, ᱦᱟᱨᱛᱟ᱾ ᱫᱤᱠᱩ ᱯᱟᱹᱨᱥᱤ ᱛᱮ ᱠᱚ ᱢᱮᱛᱟᱜ ᱠᱚᱣᱟ ᱪᱚᱠᱠᱷᱩ, ᱠᱚᱨᱱᱚ, ᱱᱟᱥᱤᱠᱟ, ᱡᱤᱵᱷᱟ ᱟᱨ ᱛᱚᱠ᱾ ᱱᱩᱠᱩ ᱯᱚᱧᱪᱚ ᱤᱱᱫᱽᱨᱤᱭᱚ ᱨᱩᱯᱤ ᱢᱚᱬᱮ ᱠᱚᱜᱮ ᱢᱤᱫᱴᱟᱝ ᱢᱟᱹᱱᱢᱤ ᱠᱚ ᱯᱚᱨᱤᱪᱟᱞᱚᱱᱚᱜ ᱠᱟᱱᱟ᱾ ᱢᱟᱹᱱᱢᱤ ᱦᱚᱲᱢᱚ ᱨᱮ ᱡᱤᱣᱤ ᱨᱩᱯᱤ ᱴᱷᱟᱹᱠᱩᱨ ᱦᱮᱱᱟᱭ ᱫᱚᱭ, ᱩᱱᱤ ᱱᱚᱣᱟ ᱢᱚᱬᱮ ᱜᱚᱴᱟᱝ ᱤᱱᱫᱽᱨᱤᱭᱚ ᱥᱮ ᱯᱚᱧᱪᱚ ᱤᱱᱫᱽᱨᱤᱭᱚ ᱛᱮᱜᱮ ᱟᱭᱠᱟᱹᱣ ᱟᱜ ᱛᱮ ᱢᱟᱹᱱᱢᱤ ᱯᱚᱨᱤᱪᱟᱞᱚᱱᱟᱭ᱾ ᱢᱮᱫ ᱫᱟᱨᱟᱭ ᱛᱮ ᱧᱮᱞ ᱠᱟᱛᱮ ᱢᱟᱹᱱᱢᱤᱭᱟᱜ ᱥᱟᱱᱟᱢᱮ ᱟᱭᱠᱟᱹᱣᱟᱭ, ᱞᱩᱛᱩᱨ ᱫᱟᱨᱟᱭ ᱛᱮ ᱟᱸᱡᱚᱢ ᱠᱟᱛᱮ ᱢᱟᱹᱱᱢᱤ ᱥᱟᱱᱟᱢᱮ ᱠᱟᱱ ᱦᱮᱨᱟᱭ ᱜᱚᱴᱟᱭᱟᱭ᱾ ᱢᱩ ᱫᱟᱨᱟᱭ ᱛᱮ ᱢᱟᱹᱱᱢᱤᱭᱟᱜ ᱥᱟᱦᱮᱫ ᱟᱨ ᱡᱟᱦᱟᱸ ᱥᱚ ᱡᱤᱣᱤ ᱜᱚᱴᱟᱭᱟᱭ ᱟᱞᱟᱝ ᱫᱟᱨᱟᱭ ᱛᱮ ᱢᱟᱹᱱᱢᱤ ᱨᱚᱲᱟ, ᱟᱨ ᱡᱟᱦᱟᱸ ᱡᱚᱢᱟᱜ ᱡᱤᱱᱤᱥ ᱨᱮᱱᱟᱝ ᱥᱚᱣᱟᱫ ᱮ ᱟᱹᱭᱠᱟᱹᱣᱟᱭ᱾ ᱟᱨᱦᱚᱸ ᱦᱚᱲᱢᱚ ᱦᱟᱨᱛᱟ ᱫᱟᱨᱟᱭ ᱛᱮ ᱢᱟᱹᱱᱢᱤ ᱡᱚᱴᱮᱫ ᱠᱟᱛᱮ ᱡᱤᱱᱤᱥ ᱠᱮᱴᱮᱡ ᱥᱮ ᱞᱟᱹᱵᱤᱫ, ᱞᱚᱞᱚ ᱨᱮᱭᱟᱲ ᱫᱟᱨᱟᱭ ᱱᱚᱣᱟ ᱟᱹᱭᱫᱟᱹᱣ ᱫᱟᱲᱮᱭᱟᱜᱼᱟᱭ᱾ ᱱᱚᱜᱼᱚᱭ ᱱᱚᱝᱠᱟ ᱠᱟᱛᱮ ᱜᱮ ᱢᱚᱬᱮ ᱤᱱᱫᱨᱤᱭᱚ ᱨᱩᱯᱤ ᱢᱚᱬᱮ ᱠᱚ ᱢᱤᱫᱴᱟᱝ ᱢᱤᱫᱴᱟᱝ ᱢᱟᱹᱱᱢᱤ ᱠᱚ ᱯᱚᱨᱤᱪᱟᱞᱚᱱ ᱠᱟᱱᱟ᱾ ᱱᱚᱣᱟ ᱯᱚᱧᱪᱚ ᱤᱱᱫᱨᱤᱭᱚ ᱦᱮᱱᱟᱜ ᱟᱱ ᱢᱟᱹᱱᱢᱤᱭᱟᱜ ᱟᱹᱭᱠᱟᱹᱣ᱾ ᱱᱚᱣᱟ ᱟᱹᱭᱠᱟᱹᱣ ᱛᱮᱜᱮ ᱢᱟᱹᱱᱢᱤ ᱡᱤᱣᱤ ᱨᱩᱯᱤ ᱥᱤᱨᱡᱚᱱ ᱦᱚᱪᱚ ᱴᱷᱟᱹᱠᱩᱨ ᱟᱹᱭᱠᱟᱹᱣ ᱫᱟᱲᱮᱭᱟᱜᱼᱟᱭ᱾ ᱟᱵᱚ ᱥᱟᱶᱛᱟ ᱨᱮᱦᱚᱸ ᱦᱮᱱᱟᱜ ᱠᱚᱣᱟ ᱢᱚᱬᱮ ᱠᱚ, ᱱᱩᱠᱩ ᱥᱟᱶᱛᱟ ᱨᱮ ᱠᱟᱹᱢᱤᱭᱟᱠᱚ᱾ ᱟᱨᱦᱚᱸ ᱱᱚᱣᱟ ᱢᱟᱹᱱᱢᱤ ᱦᱚᱲᱢᱚ ᱨᱮᱜᱮ ᱛᱩᱨᱩᱭ ᱠᱚ ᱦᱮᱱᱟᱜ ᱠᱚᱣᱟ᱾ ᱞᱳᱵᱷ, ᱞᱟᱞᱚᱪ, ᱫᱮᱢᱟᱜᱽ, ᱨᱟᱹᱜᱤ, ᱦᱤᱸᱥᱤ, ᱨᱤᱥᱟᱹ, ᱱᱚᱣᱟ ᱛᱩᱨᱩᱭ ᱜᱚᱴᱟᱝ ᱨᱤᱯᱩ ᱨᱩᱯ ᱨᱮ ᱱᱩᱠᱩ ᱫᱤᱠᱩ ᱯᱟᱹᱨᱥᱤ ᱛᱮᱠᱚ ᱢᱮᱛᱟᱜ ᱠᱟᱱᱟ ᱞᱳᱵᱷ, ᱢᱳᱦᱚ, ᱠᱟᱢ, ᱠᱨᱳᱫᱷ, ᱢᱟᱛᱥᱚᱨᱡᱚ, ᱱᱩᱠᱩ ᱥᱚ ᱨᱤᱯᱩ᱾ ᱢᱟᱹᱱᱢᱤ ᱡᱤᱭᱚᱱ ᱦᱚᱲᱢᱚ ᱨᱮ ᱱᱩᱠᱩ ᱯᱚᱧᱪᱚ ᱤᱱᱫᱨᱤᱭᱚ ᱨᱩᱯ ᱨᱮ ᱢᱚᱬᱮ ᱠᱚ ᱥᱚ ᱨᱤᱯᱩ ᱨᱩᱯ ᱛᱮ ᱛᱩᱨᱩᱭ ᱠᱚ ᱥᱟᱶ ᱥᱟᱸᱜᱟᱲ ᱠᱟᱛᱮ ᱦᱮᱱᱟᱜ ᱠᱚᱣᱟ᱾ ᱱᱩᱠᱩ ᱥᱚ ᱨᱤᱯᱩ ᱨᱩᱯᱤ ᱛᱩᱨᱩᱭ ᱠᱚᱠᱚ ᱵᱟᱫᱷᱟᱣ ᱥᱮ ᱫᱚᱢᱚᱱ ᱠᱟᱛᱮ ᱮᱱᱟ ᱢᱤᱫᱴᱟᱝ ᱢᱟᱹᱱᱢᱤᱭᱟᱜ ᱯᱚᱧᱪᱚ ᱤᱱᱫᱨᱤᱭᱚ ᱴᱷᱟᱹᱠᱩᱨᱟᱜ ᱟᱨᱟᱫᱷᱚᱱ ᱨᱮᱭᱟᱜ ᱥᱩᱯᱨᱩᱫ ᱛᱮ ᱴᱷᱟᱹᱠᱩᱨᱮ ᱧᱟᱢ ᱫᱟᱲᱮᱭᱟᱭᱟ᱾ ᱛᱟᱦᱚᱞᱮ ᱧᱮᱞᱚᱜ ᱠᱟᱱᱟ ᱟᱵᱚᱣᱟᱜ ᱠᱷᱮᱨᱣᱟᱞ ᱥᱟᱶᱛᱟ ᱨᱮ ᱠᱷᱟᱢ ᱠᱷᱩᱱᱴᱤ ᱫᱚ ᱢᱚᱬᱮ ᱠᱚ, ᱟᱵᱚᱨᱮᱱ ᱚᱲᱟᱜ ᱮᱨᱟ ᱢᱮᱱᱮᱫ ᱛᱩᱨᱩᱭ ᱠᱚ, ᱯᱩᱨᱜᱤ ᱥᱮ ᱵᱟᱹᱨᱩ ᱵᱟᱹᱫᱽᱨᱤ ᱜᱷᱮᱭᱟᱞᱚ ᱥᱟᱶ ᱜᱷᱟᱨᱚᱸᱡᱽ ᱨᱮ ᱥᱟᱝᱲᱟ ᱠᱟᱛᱮ ᱩᱱᱠᱩᱣᱟᱜ ᱵᱚᱫᱟᱣ ᱦᱚᱴᱚ ᱠᱟᱛᱮ ᱥᱮ ᱜᱷᱟᱨᱚᱸᱡᱽ ᱨᱮᱱᱟᱜ ᱠᱟᱹᱢᱤ ᱠᱚ ᱩᱪᱷᱟᱹᱱ ᱦᱚᱴᱚ ᱠᱟᱛᱮ ᱥᱟᱶᱛᱟ ᱨᱮᱱᱟᱜ ᱫᱷᱚᱨᱚᱢ ᱠᱟᱹᱢᱤ ᱠᱚ ᱜᱚᱜ ᱯᱟᱨᱚᱢ ᱮᱫᱟ᱾ ᱚᱱᱠᱟᱜᱮ ᱢᱟᱹᱱᱢᱤ ᱡᱤᱣᱤ ᱦᱚᱲᱢᱚ ᱨᱮ ᱥᱚ ᱨᱤᱯᱩ ᱨᱩᱯ ᱨᱮ ᱛᱩᱨᱩᱭ ᱠᱚᱣᱟᱜ ᱵᱚᱫᱷᱟ ᱠᱟᱛᱮ ᱯᱚᱧᱪᱚ ᱤᱱᱫᱨᱤᱭᱚ ᱨᱩᱯ ᱨᱮ ᱢᱚᱬᱮ ᱠᱚ ᱴᱷᱟᱹᱠᱩᱨᱟᱜ ᱫᱮᱵᱟ ᱥᱮᱵᱟ ᱥᱮ ᱟᱨᱟᱫᱷᱚᱱᱟ ᱠᱚ ᱥᱩᱯᱨᱩᱫ ᱠᱟᱱᱟ᱾ ᱪᱮᱫᱟᱜ ᱵᱟᱝᱢᱟ ᱥᱚ ᱨᱤᱯᱩ ᱠᱟᱢ, ᱠᱨᱳᱫᱷ, ᱞᱳᱵᱷ, ᱢᱳᱦᱚ, ᱢᱟᱫ ᱟᱨ ᱢᱟৎᱥᱚᱨᱡᱚ ᱵᱚᱫᱷᱟᱣ ᱠᱟᱛᱮ ᱮ ᱯᱚᱧᱪᱚᱢ ᱤᱱᱫᱨᱤᱭᱚ ᱢᱚᱠᱠᱷᱚᱭ ᱞᱳᱵᱷ ᱫᱟᱲᱮᱭᱟᱜᱼᱟ᱾ ᱥᱟᱹᱨᱤ ᱫᱷᱚᱨᱚᱢ ᱥᱟᱶᱛᱟ ᱥᱟᱹᱨᱤᱭᱟᱹᱛ ᱨᱮᱱᱟᱝ ᱥᱮ ᱥᱚᱢᱟᱡᱽ ᱫᱚᱨᱥᱚᱱ ᱨᱮᱱᱟᱝ ᱱᱚᱣᱟ ᱜᱮ ᱛᱮᱛᱮᱫ ᱫᱚ᱾ ᱱᱤᱭᱟᱹ ᱯᱚᱨ ᱫᱚᱵᱚᱱ ᱟᱸᱡᱚᱢᱟ ᱞᱤᱴᱴᱚ ᱛᱮ ᱢᱟᱹᱱᱢᱤ ᱟᱹᱥᱩᱞ ᱤᱛᱟᱹ ᱟᱨ ᱜᱟᱹᱭ ᱰᱟᱝᱨᱟ ᱪᱟᱞ᱾ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱝ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱚᱨᱡᱚᱢ᱾ ᱢᱤᱫ ᱢᱤᱫ ᱛᱮ ᱦᱟᱹᱴᱤᱧ ᱟᱹᱲᱛᱤᱜ ᱠᱟᱱᱟ᱾ ᱫᱷᱚᱨᱚᱢ ᱥᱟᱶᱛᱟ ᱦᱚᱸ ᱥᱟᱱᱟᱢ ᱫᱤᱥᱚᱢ ᱦᱚᱲ ᱴᱷᱮᱱ ᱪᱷᱩᱲᱭᱟᱹᱣ ᱞᱟᱹᱠᱛᱤ ᱠᱟᱱ ᱛᱟᱵᱚᱱᱟ᱾ ᱚᱱᱟ ᱠᱷᱟᱹᱛᱤᱨ ᱛᱮ ᱥᱟᱱᱛᱟᱲᱤ ᱴᱩᱰᱮ ᱫᱚ ᱥᱟᱱᱛᱟᱲ ᱡᱟᱹᱛᱤ ᱠᱚᱣᱟᱜ ᱡᱟᱦᱟᱸ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱠᱟᱛᱷᱟ ᱟᱹᱲᱛᱤ ᱤᱫᱤᱜ ᱠᱟᱱᱟ᱾ ᱠᱩᱥᱤᱭᱟᱜ ᱢᱟᱵᱚᱱ, ᱚᱵᱚᱥᱥᱳᱭ ᱵᱚᱱ ᱥᱮᱭᱟᱨ ᱢᱟ, ᱟᱨᱦᱚᱸ ᱵᱩᱜᱤ ᱵᱟᱹᱲᱤᱡ ᱵᱚᱱ ᱠᱚᱢᱮᱱᱴ ᱠᱟᱛᱮ ᱵᱚᱱ ᱠᱟᱛᱷᱟ ᱵᱚᱱ ᱥᱚᱫᱚᱨ ᱫᱟᱲᱮᱭᱟᱜᱼᱟ᱾ ᱡᱚᱦᱟᱨ᱾